ᱱᱤᱛᱚᱜ ᱴᱟᱭᱤᱢ ᱠᱚ ᱦᱩᱭᱩᱜ ᱠᱟᱱ ᱛᱟᱵᱚᱱᱟ ᱛᱤᱠᱤᱱ 1ᱴᱟ ᱵᱟᱡᱟᱣ ᱩᱛᱟᱹᱨ ᱟᱠᱟᱱᱟ, ᱟᱨ ᱤᱧ ᱫᱚ ᱛᱟᱵᱚᱱ ᱦᱟᱸᱜ ᱢᱟᱸᱡᱟᱱ ᱫᱟᱠᱟ ᱡᱚᱢ ᱵᱟᱠᱷᱨᱟ ᱨᱩᱢ ᱥᱮᱱ ᱤᱧ ᱨᱩᱣᱟᱹᱲ ᱦᱮᱡ ᱟᱠᱟᱱ ᱛᱟᱵᱚᱱᱟ᱾ ᱰᱤᱭᱩᱴᱤ ᱛᱟᱞᱟ ᱨᱮᱜᱮ ᱢᱮᱱᱟᱜ ᱟᱠᱟᱫᱤᱧᱟ ᱦᱟᱸᱜ, ᱰᱤᱭᱩᱴᱤ ᱫᱚ ᱟᱹᱣᱨᱤ ᱪᱟᱵᱟᱜ ᱛᱤᱧᱟ᱾ ᱟᱫᱚ ᱢᱟᱸᱡᱟᱱ ᱵᱟᱠᱷᱨᱟ ᱟᱭᱴᱮᱢ ᱠᱚ ᱧᱮᱞᱟᱵᱚᱱ ᱦᱟᱸᱜ ᱪᱮᱫ ᱠᱚ ᱦᱩᱭ ᱠᱟᱱᱟ᱾ ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱦᱮᱡ ᱮᱱ ᱛᱟᱵᱚᱱᱤᱧ ᱟᱨ ᱢᱤᱫᱴᱤᱡ ᱱᱟᱣᱟ ᱵᱷᱤᱰᱤᱭᱳ ᱨᱮ, ᱟᱨ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮ ᱛᱟᱵᱚᱱᱟ᱾ ᱱᱤᱛᱚᱜ ᱴᱟᱭᱤᱢ ᱠᱚ ᱦᱩᱭᱩᱜ ᱠᱟᱱᱟ ᱥᱮᱛᱟᱜ ᱢᱚᱴᱟᱢᱩᱴᱤ 7ᱴᱟ ᱜᱟᱱ ᱵᱟᱡᱟᱣ ᱟᱠᱟᱱᱟ, ᱟᱨ ᱱᱚᱜᱼᱚᱭ ᱱᱚᱝᱠᱟ ᱛᱟᱵᱚᱱ ᱥᱮᱛᱟᱜ ᱨᱮ ᱵᱮᱨᱮᱫ ᱵᱟᱲᱟ ᱠᱟᱛᱮ ᱤᱧ ᱫᱚ ᱦᱟᱸᱜ ᱱᱚᱣᱟ ᱟᱞᱮᱭᱟᱜ ᱠᱩᱞᱦᱤ ᱢᱩᱪᱟᱹᱫ ᱥᱮᱱ ᱤᱧ ᱦᱮᱡ ᱩᱛᱟᱹᱨ ᱟᱠᱟᱱ ᱛᱟᱵᱚᱱᱟ, ᱟᱨ ᱱᱚᱛᱮ ᱨᱮᱜᱮ ᱦᱟᱸᱜ ᱵᱷᱤᱰᱤᱭᱳ ᱠᱚᱫᱚ ᱥᱴᱟᱨᱴᱤᱝ ᱦᱩᱭᱩᱜ ᱠᱟᱱᱟ᱾ ᱛᱚ ᱛᱮᱦᱮᱧᱟᱜ ᱨᱟᱵᱟᱝ ᱫᱚ ᱦᱚᱸᱜᱼᱚᱭ ᱱᱚᱝᱠᱟ ᱵᱩᱡᱷᱟᱹᱜ ᱠᱟᱱᱟ ᱦᱟᱸᱜ, ᱦᱟᱞᱠᱟ ᱦᱟᱞᱠᱟ ᱨᱟᱵᱟᱝ ᱵᱩᱡᱷᱟᱹᱜ ᱠᱟᱱᱟ᱾ ᱟᱫᱚ ᱥᱮᱨᱢᱟ ᱠᱚᱨᱮ ᱨᱤᱢᱤᱞ ᱢᱮᱱᱟᱜ ᱟᱠᱟᱫᱟ, ᱚᱱᱟ ᱠᱟᱨᱚᱱ ᱛᱮ ᱨᱟᱵᱟᱝ ᱫᱚ ᱠᱟᱹᱴᱤᱡ ᱫᱟᱵᱟᱣ ᱧᱚᱜ ᱟᱠᱟᱱᱟ᱾ ᱟᱨ ᱨᱤᱢᱤᱞ ᱠᱚᱦᱚᱸ ᱦᱟᱸᱜ ᱛᱤᱨᱮ ᱯᱷᱚᱨᱪᱟᱜ ᱠᱟᱱᱟ ᱥᱮ ᱵᱟᱝ, ᱥᱤᱛᱩᱝ ᱠᱚᱢᱟ ᱵᱟᱝ ᱯᱷᱩᱴᱟᱹᱜ ᱠᱟᱱ, ᱟᱨ ᱠᱩᱣᱟᱥᱟ ᱠᱚᱢᱟ ᱢᱮᱱᱟᱜ ᱜᱮ ᱚᱱᱮ ᱚᱱᱠᱟ ᱦᱟᱞᱠᱟ ᱦᱟᱞᱠᱟ, ᱚᱱᱟ ᱠᱟᱨᱚᱱ ᱛᱮ ᱵᱮᱥ ᱫᱷᱟᱨᱟ ᱵᱟᱝ ᱧᱮᱞᱚᱜ ᱠᱟᱱᱟ ᱵᱷᱤᱭᱩ ᱠᱚ᱾ ᱵᱷᱤᱭᱩ ᱱᱚᱜᱼᱚ ᱱᱚᱝᱠᱟ ᱧᱮᱞᱚᱜ ᱠᱟᱱᱟ ᱛᱮᱦᱮᱧ ᱫᱚ ᱛᱟᱵᱚᱱ, ᱧᱮᱞ ᱯᱮ ᱦᱟᱸᱜ, ᱱᱚᱜᱼᱚ ᱱᱚᱝᱠᱟ ᱧᱮᱞᱚᱜ ᱠᱟᱱᱟ, ᱚᱱᱠᱟ ᱯᱩᱞᱩᱜ ᱯᱩᱞᱩᱜ ᱧᱮᱞᱚᱜ ᱠᱟᱱᱟ᱾ ᱟᱨ ᱦᱩᱞᱟᱹᱭ ᱦᱚᱭ ᱫᱚ ᱛᱮᱦᱮᱧ ᱫᱚ ᱵᱟᱭ ᱪᱟᱹᱞᱩ ᱟᱠᱟᱫᱼᱟ ᱦᱟᱸᱜ ᱱᱤᱛᱚᱜ ᱫᱷᱟᱹᱨᱤᱡ ᱛᱮ᱾ ᱦᱩᱞᱟᱹᱭ ᱦᱚᱭ ᱪᱟᱹᱞᱩ ᱞᱮᱠᱷᱟᱱ ᱢᱟᱛᱚ ᱨᱤᱢᱤᱞ ᱠᱚᱫᱚ ᱚᱴᱟᱝ ᱪᱟᱵᱟᱜᱼᱟ ᱦᱟᱸᱜ, ᱯᱚᱨᱤᱥᱠᱟᱨᱚᱜᱼᱟ ᱦᱟᱸᱜ ᱥᱮᱨᱢᱟ᱾ ᱟᱫᱚ ᱛᱤᱨᱮ ᱪᱚᱝ ᱦᱟᱸᱜ ᱛᱮᱦᱮᱧ ᱫᱚ ᱦᱟᱸᱜ ᱥᱮᱨᱢᱟ ᱫᱚ ᱯᱚᱨᱤᱥᱠᱟᱨᱚᱜ ᱠᱟᱱ, ᱵᱟᱝ ᱯᱚᱨᱤᱥᱠᱟᱨ ᱞᱮᱱᱠᱷᱟᱱ ᱥᱤᱛᱩᱝ ᱦᱚᱸᱛᱚ ᱵᱟᱝ ᱵᱟᱡᱟᱜᱼᱟ᱾ ᱟᱨ ᱰᱩᱸᱰᱨᱩᱜ ᱟᱠᱟᱫ ᱛᱮ ᱨᱟᱵᱟᱝ ᱫᱚ ᱵᱩᱡᱷᱟᱹᱜ ᱠᱟᱱ ᱜᱮᱭᱟ ᱵᱩᱡᱽ ᱫᱚ᱾ ᱛᱚ ᱛᱮᱦᱮᱧ ᱦᱟᱸᱜ ᱪᱮᱫ ᱠᱚ ᱪᱤᱠᱟᱹ ᱵᱟᱲᱟ ᱦᱩᱭᱩᱜ ᱠᱟᱱᱟ, ᱚᱱᱟ ᱠᱚ ᱧᱮᱧᱮᱞ ᱞᱟᱹᱜᱤᱫ ᱫᱮᱞᱟ ᱵᱚᱱ ᱦᱟᱸᱜ ᱥᱟᱱᱟᱢ ᱠᱚᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱴᱟᱭᱤᱢ ᱠᱚ ᱦᱩᱭᱩᱜ ᱠᱟᱱ ᱛᱟᱵᱚᱱᱟ ᱵᱟᱥᱠᱟᱜ ᱵᱮᱨ 10:30ᱴᱟ ᱜᱟᱱ ᱵᱟᱡᱟᱣ ᱩᱛᱟᱹᱨ ᱟᱠᱟᱱᱟ᱾ ᱟᱨ ᱤᱧ ᱫᱚ ᱛᱟᱵᱚ ᱛᱮᱦᱮᱧ ᱫᱚ ᱦᱟᱸᱜ ᱤᱧᱟᱹᱜ ᱠᱟᱹᱢᱤ ᱯᱟᱨᱯᱟᱥ ᱛᱮ ᱡᱟᱦᱟᱸ ᱡᱟᱭᱜᱟ ᱨᱤᱧ ᱛᱟᱦᱮᱱᱟ, ᱚᱱᱟ ᱡᱟᱭᱜᱟᱧ ᱦᱮᱡ ᱥᱮᱴᱮᱨ ᱩᱛᱟᱹᱨ ᱟᱠᱟᱱ ᱛᱟᱵᱚᱱᱟ᱾ ᱟᱫᱚ ᱚᱲᱟᱜ ᱨᱮᱫᱚ ᱵᱟᱹᱧ ᱞᱟᱹᱭ ᱫᱟᱲᱮᱭᱟᱜ ᱯᱮ ᱛᱟᱵᱚᱱᱟ, ᱟᱹᱰᱤ ᱦᱚᱨᱚᱵᱚᱨᱤᱧ ᱥᱟᱯᱲᱟᱣ ᱮᱱᱟ, ᱚᱱᱟ ᱠᱟᱨᱚᱱ ᱛᱮ ᱵᱟᱹᱧ ᱞᱟᱹᱭ ᱫᱟᱲᱮᱭᱟᱜ ᱯᱮ ᱛᱟᱵᱚᱱᱟ ᱡᱮ ᱥᱟᱯᱲᱟᱣ ᱠᱟᱛᱮᱧ ᱩᱰᱩᱝᱚᱜ ᱠᱟᱱᱟ, ᱤᱧᱟᱹᱜ ᱠᱟᱹᱢᱤ ᱡᱟᱭᱜᱟᱧ ᱥᱮᱱᱚᱜ ᱠᱟᱱᱟ ᱢᱮᱱᱛᱮ ᱫᱚ᱾ ᱟᱫᱚ ᱦᱤᱡᱩᱜ ᱦᱤᱡᱩᱜ ᱛᱮ ᱱᱚᱝᱠᱟ ᱦᱚᱭ ᱵᱟᱡᱟᱣ ᱟᱹᱫᱤᱧᱟ, ᱨᱟᱵᱟᱝ ᱛᱮ ᱮᱠᱫᱚᱢᱤᱧ ᱜᱚᱥᱚ ᱢᱚᱥᱚ ᱩᱛᱟᱹᱨ ᱟᱠᱟᱱ ᱛᱟᱵᱚᱱᱟ, ᱟᱹᱰᱤ ᱟᱸᱴ ᱨᱟᱵᱟᱝ ᱠᱤᱫᱤᱧᱟ᱾ ᱟᱨ ᱱᱚᱰᱮ ᱦᱮᱡ ᱠᱟᱛᱮ ᱱᱚᱜᱼᱚᱭ ᱱᱚᱝᱠᱟ ᱡᱮᱰᱮᱨ ᱨᱤᱧ ᱛᱤᱸᱜᱩ ᱟᱠᱟᱱᱟ ᱛᱟᱵᱚᱱ, ᱡᱮᱰᱮᱨᱤᱧ ᱡᱚᱢᱮᱜᱼᱟ ᱢᱮᱱᱛᱮ᱾ ᱛᱚ ᱥᱤᱛᱩᱝ ᱦᱚᱸ ᱚᱱᱠᱟ ᱵᱟᱭ ᱥᱤᱛᱩᱝ ᱮᱜᱼᱟ, ᱨᱤᱢᱤᱞ ᱛᱮᱜᱮ ᱵᱮᱨ ᱢᱟᱛᱮ ᱫᱟᱱᱟᱝ ᱩᱛᱟᱹᱨ ᱟᱠᱟᱱᱟ᱾ ᱟᱨᱤᱧ ᱢᱮᱱᱮᱫᱼᱟ ᱠᱟᱹᱴᱤᱡ ᱡᱮᱰᱮᱨ ᱠᱮᱴᱮᱡᱚᱜ ᱟᱹᱧ, ᱟᱨ ᱡᱮᱰᱮᱨ ᱠᱮᱴᱮᱡ ᱵᱟᱲᱟ ᱠᱟᱛᱮ ᱦᱟᱸᱜ ᱤᱧ ᱨᱮᱭᱟᱲᱚᱜ ᱛᱟᱵᱚᱱᱟ᱾ ᱟᱨ ᱨᱮᱭᱟᱲ ᱵᱟᱲᱟ ᱠᱟᱛᱮ ᱦᱟᱸᱜ ᱰᱤᱭᱩᱴᱤ ᱢᱤᱭᱩᱴᱤ ᱠᱚ ᱡᱚᱭᱮᱱ ᱦᱩᱭᱩᱜᱼᱟ᱾ ᱟᱨ ᱵᱟᱝ ᱨᱮᱭᱟᱲ ᱠᱟᱛᱮ ᱛᱟᱦᱮᱸ ᱞᱮᱠᱷᱟᱱ ᱥᱟᱨᱟᱫᱤᱱ ᱟᱨᱦᱚᱸ ᱵᱮᱥᱤ ᱧᱚᱜ ᱜᱮ ᱨᱟᱵᱟᱝ ᱵᱩᱡᱷᱟᱹᱜᱼᱟ᱾ ᱚᱱᱟ ᱤᱭᱠᱟᱹᱛᱤᱧ ᱧᱮᱞᱮᱫᱼᱟ ᱦᱟᱸᱜ ᱠᱤᱪᱷᱩ ᱠᱷᱚᱱᱤᱧ ᱡᱮᱰᱮᱨᱚᱜᱼᱟ, ᱡᱮᱰᱮᱨ ᱠᱮᱴᱮᱡ ᱵᱟᱲᱟ ᱠᱟᱛᱮ ᱦᱟᱸᱜ ᱨᱮᱭᱟᱲ ᱫᱩᱧ ᱨᱮᱭᱟᱲᱚᱜ ᱜᱮᱭᱟ᱾ ᱟᱨ ᱱᱚᱰᱮ ᱢᱟ ᱦᱟᱸᱜ ᱚᱱᱮ ᱚᱱᱟ ᱩᱢᱩᱞ ᱚᱲᱟᱜ ᱠᱚᱨᱮ ᱨᱮᱭᱟᱲᱚᱜ ᱦᱩᱭᱩᱜᱼᱟ, ᱢᱟᱱᱮ ᱴᱟᱝᱠᱤ ᱨᱮᱱᱟᱜ ᱫᱟᱜ ᱠᱟᱱᱟ, ᱟᱹᱰᱤ ᱠᱟᱱ ᱠᱟᱱᱟ ᱦᱟᱸᱜ ᱱᱚᱣᱟ ᱫᱟᱜ ᱠᱚᱛᱮ ᱫᱚ ᱨᱮᱭᱟᱲᱚᱜ ᱡᱚᱠᱷᱚᱱ᱾ ᱛᱚ ᱴᱷᱤᱠ ᱜᱮᱭᱟ ᱦᱟᱸᱜ, ᱛᱤᱱᱟᱹᱜ ᱜᱷᱟᱹᱲᱤᱡ ᱤᱧ ᱡᱮᱰᱮᱨᱚᱜ ᱠᱟᱱ ᱛᱟᱵᱚᱱᱟ, ᱟᱨ ᱡᱮᱰᱮᱨ ᱵᱟᱲᱟ ᱠᱟᱛᱮ ᱦᱟᱸᱜ ᱨᱮᱭᱟᱲᱚᱜ ᱟᱹᱧ, ᱨᱮᱭᱟᱲ ᱠᱟᱛᱮ ᱰᱤᱭᱩᱴᱤ ᱠᱚᱜᱮ ᱦᱟᱸᱜ ᱤᱧ ᱡᱚᱭᱮᱱ ᱛᱟᱵᱚᱱᱟ᱾ ᱱᱤᱛᱚᱜ ᱴᱟᱭᱤᱢ ᱠᱚ ᱦᱩᱭ ᱠᱟᱱᱟ 11:30 ᱜᱟᱱ ᱥᱟᱰᱮ ᱩᱛᱟᱹᱨ ᱟᱠᱟᱱᱟ᱾ ᱟᱨ ᱤᱧ ᱫᱚ ᱛᱟᱵᱚ ᱦᱚᱸᱜᱼᱚᱭ ᱱᱤᱛᱚᱝ ᱜᱮ ᱦᱟᱸᱜ ᱨᱮᱭᱟᱲ ᱯᱷᱨᱮᱥ ᱯᱷᱨᱮᱥ ᱠᱟᱛᱮ ᱦᱚᱸᱜᱼᱚ ᱱᱚᱝᱠᱟᱧ ᱥᱟᱹᱛ ᱩᱛᱟᱹᱨ ᱟᱠᱟᱱ ᱛᱟᱵᱚᱱᱟ᱾ ᱟᱨ ᱱᱤᱛᱚᱜ ᱫᱚ ᱦᱟᱸᱜ ᱥᱟᱯᱲᱟᱣ ᱵᱟᱲᱟ ᱠᱟᱛᱮ ᱦᱟᱸᱜ ᱰᱤᱭᱩᱴᱤ ᱠᱚᱧ ᱡᱚᱭᱮᱱ ᱛᱟᱵᱚᱱᱟ᱾ ᱛᱚ ᱫᱷᱤᱱᱟᱹᱱ ᱛᱤᱠᱤᱱ ᱵᱮᱞᱟ ᱥᱮᱱ ᱦᱟᱸᱜ ᱡᱩᱫᱤ ᱠᱟᱹᱴᱤᱡ ᱥᱚᱢᱚᱭ ᱠᱚ ᱮᱢ ᱧᱚᱜ ᱟᱹᱧᱟ, ᱢᱟᱱᱮ ᱢᱟᱸᱡᱟᱱ ᱫᱟᱠᱟ ᱡᱚᱢ ᱵᱟᱠᱷᱨᱟ ᱥᱚᱢᱚᱭ ᱠᱚ ᱮᱢ ᱧᱚᱜ ᱟᱹᱧᱟ, ᱛᱟᱦᱚᱞᱮ ᱠᱷᱟᱱ ᱫᱚ ᱨᱩᱢ ᱥᱮᱱ ᱜᱮ ᱦᱮᱡ ᱵᱟᱲᱟ ᱠᱟᱛᱮ ᱦᱟᱸᱜ ᱢᱟᱸᱡᱟᱱ ᱫᱟᱠᱟ ᱠᱚᱫᱚᱧ ᱡᱚᱢᱟ᱾ ᱟᱨ ᱡᱩᱫᱤ ᱵᱟᱠᱚ ᱤᱢᱟᱹᱧᱟ ᱦᱟᱸᱜ, ᱛᱟᱦᱚᱞᱮ ᱠᱷᱟᱱ ᱢᱟ ᱚᱱᱛᱮ ᱨᱮᱜᱮᱧ ᱡᱚᱢᱟ ᱦᱟᱸᱜ᱾ ᱛᱚ ᱴᱷᱤᱠ ᱜᱮᱭᱟ ᱦᱟᱸᱜ ᱛᱟᱵᱚᱱ, ᱫᱮᱞᱟ ᱵᱚᱱ ᱦᱟᱸᱜ ᱥᱟᱯᱲᱟᱣ ᱵᱟᱲᱟ ᱠᱟᱛᱮ ᱰᱤᱭᱩᱴᱤ ᱠᱚᱜᱮᱧ ᱡᱚᱭᱮᱱ ᱵᱟᱲᱟ ᱞᱮᱜᱮ ᱦᱟᱸᱜ᱾ ᱟᱨ ᱧᱮᱞ ᱦᱩᱭᱩᱜᱼᱟ ᱦᱟᱸᱜ ᱫᱷᱤᱱᱟᱹᱝ ᱛᱤᱠᱤᱱ ᱵᱮᱞᱟ ᱦᱟᱸᱜ ᱪᱮᱫ ᱪᱤᱠᱟᱹᱜ ᱠᱟᱱᱟ᱾ ᱴᱷᱤᱠ ᱜᱮᱭᱟ᱾ ᱱᱤᱛᱚᱜ ᱴᱟᱭᱤᱢ ᱠᱚ ᱦᱩᱭᱩᱜ ᱠᱟᱱ ᱛᱟᱵᱚᱱᱟ ᱛᱤᱠᱤᱱ 1ᱴᱟ ᱜᱟᱱ ᱵᱟᱡᱟᱣ ᱩᱛᱟᱹᱨ ᱟᱠᱟᱱᱟ᱾ ᱟᱨ ᱤᱧ ᱫᱚ ᱛᱟᱵᱚ ᱦᱚᱸᱜᱼᱚ ᱱᱚᱝᱠᱟ ᱦᱟᱸᱜ ᱢᱟᱸᱡᱟᱱ ᱫᱟᱠᱟ ᱡᱚᱢ ᱵᱟᱠᱷᱨᱟ ᱠᱚ ᱯᱟᱹᱨᱤ ᱠᱟᱫᱤᱧᱟ ᱛᱟᱵᱚᱱ᱾ ᱢᱟᱱᱮ ᱰᱤᱭᱩᱴᱤ ᱛᱟᱞᱟ ᱨᱮᱜᱮ ᱠᱟᱹᱴᱤᱡ ᱥᱚᱢᱚᱭ ᱠᱚ ᱮᱢ ᱟᱠᱟᱫᱤᱧᱟ, ᱚᱱᱟ ᱠᱟᱨᱚᱱ ᱛᱮ ᱦᱟᱸᱜ ᱱᱚᱣᱟ ᱨᱩᱢ ᱥᱮᱱ ᱜᱤᱧ ᱦᱮᱡ ᱟᱠᱟᱱ ᱛᱟᱵᱚᱱᱟ ᱦᱟᱸᱜ ᱢᱟᱸᱡᱟᱱ ᱫᱟᱠᱟ ᱡᱚᱢ ᱫᱚ᱾ ᱛᱚ ᱫᱟᱠᱟ ᱩᱛᱩ ᱤᱥᱤᱱ ᱨᱩᱢ ᱥᱮᱫ ᱜᱮ ᱥᱮᱱ ᱵᱟᱲᱟ ᱠᱟᱛᱮ ᱧᱮᱞ ᱦᱩᱭᱩᱜᱼᱟ ᱡᱮ ᱪᱮᱫ ᱪᱮᱫ ᱟᱭᱴᱮᱢ ᱠᱚ ᱦᱩᱭ ᱠᱟᱱᱟ᱾ ᱴᱷᱤᱠ ᱜᱮᱭᱟ, ᱛᱟᱦᱚᱞᱮ ᱚᱱᱛᱮ ᱜᱤᱧ ᱥᱮᱱᱚᱜ ᱠᱟᱱ ᱛᱟᱵᱚᱱᱟ, ᱫᱮᱞᱟ ᱵᱚᱱ ᱦᱟᱸᱜ᱾ ᱛᱚ ᱱᱚᱜᱼᱚᱭ ᱦᱟᱸᱜ ᱧᱮᱞ ᱫᱟᱲᱮᱭᱟᱜ ᱠᱟᱱ ᱜᱮ ᱛᱟᱵᱚᱱ ᱯᱮ, ᱢᱟᱸᱡᱟᱱ ᱵᱟᱠᱷᱨᱟ ᱟᱭᱴᱮᱢ ᱫᱚ ᱦᱩᱭ ᱠᱟᱱᱟ, ᱫᱟᱠᱟ ᱨᱮᱜᱮ ᱢᱮᱱᱟᱜ ᱟᱠᱟᱫᱟ, ᱢᱤᱫᱴᱟᱝ ᱢᱤᱠᱥ ᱥᱚᱵᱽᱡᱤ ᱢᱮᱱᱟᱜ ᱟᱠᱟᱫᱟ, ᱵᱤᱱᱥ ᱢᱮᱱᱟᱜᱼᱟ, ᱜᱟᱡᱚᱨ ᱢᱮᱱᱟᱜᱼᱟ, ᱟᱹᱞᱩ ᱟᱨ ᱵᱮᱸᱜᱟᱲ ᱟᱛᱮ ᱢᱤᱫᱴᱤᱡ ᱥᱚᱵᱽᱡᱤ, ᱟᱨ ᱚᱱᱮ ᱪᱟᱴᱱᱤ ᱢᱮᱱᱟᱜ ᱟᱠᱟᱫᱟ, ᱚᱱᱟ ᱫᱚ ᱫᱷᱩᱱᱤᱭᱟᱹ ᱟᱲᱟᱜ ᱨᱮᱱᱟᱜ ᱪᱟᱴᱱᱤ᱾ ᱵᱟᱹᱴᱤ ᱦᱚᱯᱚᱱ ᱨᱮ ᱢᱮᱱᱟᱜ ᱟᱠᱟᱫᱟ ᱢᱤᱫ ᱵᱟᱹᱴᱤ ᱦᱚᱯᱚᱱ ᱫᱟᱞ ᱩᱛᱩ, ᱜᱟᱲᱦᱚ ᱜᱟᱲᱦᱚ ᱧᱮᱞᱚᱜ ᱠᱟᱱᱟ᱾ ᱴᱷᱤᱠ ᱜᱮᱭᱟ, ᱛᱟᱦᱚᱞᱮ ᱢᱟᱸᱡᱟᱱ ᱫᱟᱠᱟ ᱠᱚᱧ ᱡᱚᱢ ᱠᱟᱜ ᱞᱮᱜᱮ, ᱟᱨ ᱛᱟᱨᱯᱚᱨᱮ ᱦᱟᱸᱜ ᱥᱟᱯᱲᱟᱣ ᱵᱟᱲᱟ ᱠᱟᱛᱮ ᱟᱨᱦᱚᱸ ᱦᱟᱸᱜ ᱚᱱᱟ ᱰᱤᱭᱩᱴᱤ ᱯᱞᱮᱥ ᱥᱮᱫ ᱜᱤᱧ ᱥᱮᱱᱚᱜᱼᱟ᱾ ᱱᱤᱛᱚᱜ ᱴᱟᱭᱤᱢ ᱠᱚ ᱦᱩᱭᱮᱱ ᱛᱟᱵᱚᱱᱟ 2ᱴᱟ, ᱟᱨ ᱤᱧ ᱫᱚ ᱛᱚᱵᱮ ᱦᱚᱸᱜᱼᱚᱭ ᱱᱚᱝᱠᱟ ᱦᱟᱸᱜ ᱢᱟᱸᱡᱟᱱ ᱫᱟᱠᱟ ᱡᱚᱢ ᱠᱟᱛᱮ ᱤᱧ ᱥᱟᱹᱛ ᱩᱛᱟᱹᱨ ᱟᱠᱟᱱ ᱛᱟᱵᱚᱱᱟ᱾ ᱟᱨ ᱱᱤᱛᱚᱜ ᱫᱚ ᱟᱨᱦᱚᱸ ᱜᱷᱩᱨᱮ ᱛᱮ ᱦᱟᱸᱜ ᱥᱟᱯᱲᱟᱣ ᱵᱟᱲᱟ ᱠᱟᱛᱮ ᱰᱤᱭᱩᱴᱤ ᱡᱟᱭᱜᱟ ᱥᱮᱫ ᱜᱤᱧ ᱥᱮᱱᱚᱜᱼᱟ ᱛᱟᱵᱚᱱ᱾ ᱴᱷᱤᱠ ᱜᱮᱭᱟ ᱦᱟᱸᱜ ᱛᱟᱦᱚᱞᱮ᱾ ᱱᱤᱛᱚᱜ ᱴᱟᱭᱤᱢ ᱠᱚ ᱦᱩᱭ ᱩᱛᱟᱹᱨ ᱟᱠᱟᱱᱟ, ᱧᱤᱫᱟᱹ ᱢᱚᱴᱟᱢᱩᱴᱤ 9:45ᱴᱟ, 10ᱴᱟ ᱜᱟᱱ ᱥᱟᱰᱮ ᱩᱛᱟᱹᱨ ᱟᱠᱟᱱᱟ᱾ ᱟᱨ ᱤᱧ ᱫᱚ ᱛᱟᱵᱚ ᱦᱟᱸᱜ ᱦᱚᱸᱜᱼᱚᱭ ᱱᱤᱛᱚᱝ ᱜᱮ ᱦᱟᱸᱜ ᱰᱤᱭᱩᱴᱤ ᱢᱤᱭᱩᱴᱤ ᱠᱚ ᱪᱷᱩᱴᱤ ᱵᱟᱲᱟ ᱠᱟᱛᱮ ᱨᱩᱢ ᱥᱮᱱ ᱜᱤᱧ ᱨᱩᱣᱟᱹᱲ ᱦᱮᱡ ᱟᱠᱟᱱ ᱛᱟᱵᱚᱱᱟ᱾ ᱟᱨ ᱛᱮᱦᱮᱧ ᱫᱚ ᱠᱟᱹᱴᱤᱡ ᱜᱷᱟᱹᱲᱤᱡ ᱧᱚᱜ ᱮᱱ ᱜᱤᱭᱟᱹᱧ ᱰᱤᱭᱩᱴᱤ ᱢᱤᱭᱩᱴᱤ ᱠᱷᱚᱱ ᱨᱩᱣᱟᱹᱲᱚᱜ ᱛᱮ᱾ ᱩᱱᱟᱹᱜ ᱛᱟᱲᱟᱛᱟᱲᱤ ᱵᱟᱠᱚ ᱪᱷᱩᱴᱤ ᱠᱟᱹᱧ ᱠᱟᱱᱟ ᱱᱤᱛᱚᱝ ᱦᱟᱸᱜ, ᱮᱱᱟᱝ ᱠᱟᱹᱴᱤᱡ ᱫᱮᱨᱤ ᱧᱚᱜ ᱠᱟᱛᱮ ᱤᱧ ᱥᱮᱱ ᱞᱮᱱᱟ ᱛᱤᱠᱤᱱ ᱵᱮᱞᱟ᱾ ᱛᱚ ᱛᱮᱦᱮᱧᱟᱜ ᱵᱷᱤᱰᱤᱭᱳ ᱠᱚᱫᱚ ᱦᱟᱸᱜ ᱱᱤᱝᱠᱟᱹ ᱜᱮ ᱛᱟᱦᱮᱸ ᱠᱟᱱ ᱛᱟᱵᱚᱱᱟ᱾ ᱟᱨ ᱵᱷᱤᱰᱤᱭᱳ ᱠᱚ ᱧᱮᱞ ᱵᱟᱲᱟ ᱠᱟᱛᱮ ᱚᱠᱟ ᱞᱮᱠᱟ ᱯᱮ ᱠᱩᱥᱤᱭᱟᱜ ᱛᱟᱵᱚᱱ ᱠᱟᱱᱟ ᱥᱮ ᱵᱟᱯᱮ ᱠᱩᱥᱤᱭᱟᱜ ᱛᱟᱵᱚᱱ ᱠᱟᱱᱟ, ᱚᱱᱟ ᱠᱚᱫᱚ ᱞᱟᱭᱤᱠ ᱟᱨ ᱠᱚᱢᱮᱱᱴ ᱛᱟᱞᱟᱛᱮ ᱞᱟᱹᱭ ᱥᱚᱫᱚᱨ ᱛᱟᱵᱚᱱ ᱯᱮ ᱦᱟᱸᱜ᱾ ᱟᱨ ᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱞᱟᱹᱜᱤᱫ ᱛᱮ ᱥᱟᱹᱜᱩᱱ ᱧᱤᱫᱟᱹ ᱨᱮᱱᱟᱜ ᱢᱩᱪᱟᱹᱫ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱦᱤᱡᱩᱜ ᱛᱟᱵᱚᱱᱟᱹᱧ ᱦᱟᱸᱜ ᱟᱨᱦᱚᱸ ᱟᱹᱰᱤ ᱩᱥᱟᱹᱨᱟ ᱜᱮ ᱟᱨ ᱢᱤᱫᱴᱟᱝ ᱱᱟᱣᱟ ᱵᱷᱤᱰᱤᱭᱳ ᱨᱮ᱾